ᱟᱹᱫᱤᱵᱟᱹᱥᱤ ᱠᱚ ᱟᱸᱫᱳᱲ ᱟᱸᱫᱳᱲ ᱛᱮ ᱥᱟᱱᱟᱢ ᱯᱟᱠᱟᱲ ᱠᱚ ᱦᱩᱞᱟᱹ ᱪᱟᱢᱠᱟᱣ ᱟᱠᱟᱱᱟ᱾ ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱠᱚᱣᱟᱜ ᱢᱩᱬᱩᱫ ᱦᱚᱠ ᱟᱹᱭᱫᱟᱹᱨ ᱠᱚ ᱵᱟᱠᱚ ᱧᱟᱢᱮᱜᱼᱟ᱾ ᱟᱨ ᱱᱚᱝᱠᱟ ᱞᱮᱠᱟᱱ ᱢᱩᱬᱩᱫ ᱦᱚᱠ ᱟᱹᱭᱫᱟᱹᱨ ᱠᱚ ᱡᱩᱫᱤ ᱟᱹᱫᱤᱵᱟᱹᱥᱤ ᱠᱚ ᱵᱟᱠᱚ ᱧᱟᱢᱟ, ᱮᱱᱠᱷᱟᱱ ᱟᱹᱫᱤᱵᱟᱹᱥᱤ ᱠᱚ ᱫᱤᱱ ᱫᱤᱱ ᱛᱮᱠᱚ ᱟᱫ ᱪᱟᱵᱟᱜᱼᱟ᱾ ᱮᱢᱚᱱ ᱪᱮᱫ ᱱᱚᱣᱟ ᱫᱷᱟᱹᱨᱛᱤ ᱠᱷᱚᱱ ᱟᱹᱫᱤᱵᱟᱹᱥᱤ ᱠᱚ ᱱᱤᱯᱩᱸᱡᱤᱜᱼᱟ, ᱱᱚᱝᱠᱟᱱ ᱟᱹᱰᱤ ᱟᱭᱢᱟ ᱜᱟᱹᱠᱷᱩᱲ ᱜᱚᱢᱠᱮ ᱠᱚᱠᱚ ᱩᱭᱦᱟᱹᱨ᱾ ᱢᱮᱱᱠᱷᱟᱱ ᱠᱩᱠᱞᱤ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚ ᱱᱩᱱᱟᱹᱜ ᱟᱸᱫᱳᱲ ᱛᱟᱞᱟ ᱛᱮᱦᱚᱸ ᱪᱮᱫᱟᱜ ᱟᱠᱚᱣᱟᱜ ᱢᱩᱬᱩᱫ ᱦᱚᱠ ᱟᱹᱭᱫᱟᱹᱨ ᱠᱚ ᱵᱟᱠᱚ ᱧᱟᱢᱮᱜᱼᱟ? ᱛᱚ ᱛᱮᱦᱮᱧᱟᱜ ᱵᱷᱤᱰᱤᱭᱳ ᱨᱮ ᱚᱱᱟ ᱠᱩᱠᱞᱤ ᱨᱮᱭᱟᱜ ᱛᱮᱞᱟ ᱵᱚ ᱯᱟᱸᱡᱟᱭᱟ᱾ ᱛᱚ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱤᱧ ᱛᱟᱨᱟᱯᱚᱫᱚ ᱦᱮᱢᱵᱨᱚᱢ ᱟᱯᱮ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ, ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱡᱟᱦᱟᱸᱭ ᱜᱚᱢᱠᱮ ᱠᱚ ᱱᱚᱣᱟ ᱪᱮᱱᱮᱞ ᱨᱮ ᱯᱳᱭᱞᱳ ᱵᱚᱱ ᱧᱮᱯᱮᱞ ᱠᱟᱱᱟ, ᱩᱱᱠᱩ ᱠᱚᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱥᱟᱶᱛᱮ ᱵᱮᱞ ᱵᱟᱴᱚᱱ ᱠᱞᱤᱠ ᱛᱚᱨᱟ ᱠᱟᱜ ᱛᱟᱵᱚᱱ ᱯᱮ᱾ ᱟᱨ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ, ᱜᱟᱛᱮ ᱠᱚᱴᱷᱮᱱ ᱥᱮᱭᱟᱨ ᱠᱟᱛᱮ ᱯᱟᱥᱱᱟᱣ ᱦᱟᱹᱴᱤᱧ ᱛᱟᱵᱚᱱ ᱯᱮ᱾ ᱟᱹᱰᱤ ᱵᱷᱟᱹᱵᱤᱛᱚᱜ ᱨᱮᱭᱟᱜ ᱠᱟᱛᱷᱟ ᱠᱟᱱ ᱜᱮᱭᱟ᱾ ᱟᱹᱫᱤᱵᱟᱹᱥᱤ ᱠᱚ ᱥᱮᱫᱟᱭ ᱡᱩᱜᱽ ᱡᱟᱯᱟᱜ ᱠᱷᱚᱱ ᱱᱤᱛ ᱦᱟᱹᱵᱤᱡ ᱢᱤᱫ ᱞᱮᱠᱟᱜᱮ ᱞᱟᱹᱲᱦᱟᱹᱭ ᱞᱟᱹᱲᱦᱟᱹᱭ ᱛᱮᱵᱚ ᱦᱤᱡᱩᱜ ᱠᱟᱱᱟ, ᱟᱸᱫᱳᱲ ᱟᱸᱫᱳᱲ ᱛᱮᱵᱚ ᱦᱤᱡᱩᱜ ᱠᱟᱱᱟ᱾ ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱠᱚ ᱢᱟᱹᱱᱢᱤ ᱞᱮᱠᱟ ᱢᱟᱹᱱᱢᱤ ᱢᱟᱹᱱ ᱟᱛᱮᱫ ᱵᱟᱧᱪᱟᱣ ᱛᱟᱦᱮᱸ ᱨᱮᱱᱟᱜ ᱦᱚᱠ ᱟᱹᱭᱫᱟᱹᱨ ᱵᱟᱵᱚ ᱧᱟᱢᱮᱜᱼᱟ᱾ ᱟᱨ ᱱᱚᱝᱠᱟᱱ ᱢᱟᱹᱱ ᱵᱟᱵᱚ ᱧᱟᱢᱮᱫ ᱠᱷᱟᱹᱛᱤᱨ ᱟᱹᱰᱤ ᱟᱭᱢᱟ ᱟᱹᱫᱤᱵᱟᱹᱥᱤ ᱠᱚᱜᱮ ᱟᱹᱫᱤᱵᱟᱹᱥᱤ ᱞᱟᱹᱭᱚᱜ ᱛᱮ ᱞᱟᱡᱟᱣ ᱵᱚᱱ ᱵᱩᱡᱷᱟᱹᱣᱮᱜᱼᱟ, ᱩᱠᱩ ᱫᱟᱱᱟᱝᱚᱜ ᱥᱟᱱᱟᱭᱮᱫ ᱵᱚᱱᱟ᱾ ᱛᱚ ᱠᱩᱠᱞᱤ ᱫᱚ ᱦᱩᱭᱩᱜ ᱠᱟᱱᱟ ᱡᱮ ᱟᱹᱫᱤᱵᱟᱹᱥᱤ ᱪᱮᱫᱟᱜ ᱱᱩᱱᱟᱹᱜ ᱟᱸᱫᱳᱲ ᱛᱟᱞᱟ ᱛᱮᱦᱚᱸ ᱦᱚᱠ ᱟᱹᱭᱫᱟᱹᱨ ᱵᱟᱵᱚ ᱧᱟᱢᱮᱜᱼᱟ? ᱛᱚ ᱱᱚᱣᱟ ᱠᱩᱠᱞᱤ ᱢᱟᱲᱟᱝ ᱨᱮ ᱟᱵᱚ ᱱᱤᱭᱟᱹ ᱵᱟᱰᱟᱭ ᱞᱟᱹᱠᱛᱤ ᱠᱟᱱ ᱛᱟᱵᱚᱱᱟ ᱡᱮ ᱟᱹᱫᱤᱵᱟᱹᱥᱤ ᱠᱚ ᱚᱠᱚᱭ ᱥᱟᱞᱟᱜ ᱵᱚᱱ ᱛᱟᱯᱟᱢ ᱠᱟᱱᱟ ᱥᱮ ᱚᱠᱚᱭ ᱟᱵᱚᱣᱟᱜ ᱦᱚᱠ ᱟᱹᱭᱫᱟᱹᱨ ᱵᱚᱱ ᱠᱷᱚᱡᱮ ᱠᱟᱱᱟ, ᱚᱠᱚᱭ ᱟᱵᱚ ᱦᱚᱠ ᱟᱹᱭᱫᱟᱹᱨᱮ ᱮᱢᱟ ᱵᱚᱱᱟ, ᱱᱤᱭᱟᱹ ᱠᱟᱛᱷᱟ ᱢᱟᱲᱟᱝ ᱵᱟᱰᱟᱭ ᱞᱟᱹᱠᱛᱤ ᱠᱟᱱᱟ᱾ ᱟᱹᱫᱤᱵᱟᱹᱥᱤ ᱠᱟᱛᱷᱟ ᱡᱮᱢᱚᱱ ᱢᱤᱫᱴᱟᱝ ᱥᱮᱫᱟᱭ ᱢᱟᱨᱮ ᱠᱟᱛᱷᱟ ᱠᱟᱱᱟ, ᱛᱚ ᱟᱹᱫᱤᱵᱟᱹᱥᱤ ᱠᱚᱨᱮᱱ ᱵᱟᱹᱭᱨᱤ ᱠᱚᱦᱚᱸ ᱥᱮᱫᱟᱭ ᱢᱟᱨᱮ ᱠᱟᱛᱷᱟ ᱠᱟᱹᱦᱱᱤ ᱠᱚᱨᱮ ᱠᱷᱚᱱ ᱜᱮ ᱯᱟᱸᱡᱟ ᱧᱟᱢ ᱞᱟᱹᱠᱛᱤ ᱠᱟᱱᱟ᱾ ᱛᱚ ᱟᱹᱫᱤᱵᱟᱹᱥᱤ ᱠᱚᱨᱮᱱ ᱵᱟᱹᱭᱨᱤ ᱢᱮᱱᱛᱮ ᱡᱩᱫᱤ ᱵᱚᱱ ᱞᱟᱹᱭᱟ, ᱛᱚ ᱥᱮᱫᱟᱭ ᱢᱟᱨᱮ ᱠᱟᱛᱷᱟ ᱠᱟᱹᱦᱱᱤ ᱨᱮᱫᱚ ᱢᱟᱹᱱᱢᱤ ᱟᱨ ᱫᱟᱹᱱᱢᱤ ᱠᱚᱣᱟᱜ ᱞᱟᱹᱲᱦᱟᱹᱭ ᱵᱚ ᱵᱟᱰᱟᱭᱟ᱾ ᱛᱚ ᱢᱟᱹᱱᱢᱤ ᱠᱚᱫᱚ ᱠᱚ ᱦᱩᱭᱩᱜ ᱠᱟᱱᱟ ᱩᱱᱠᱩ ᱡᱟᱦᱟᱸᱭ ᱠᱚ ᱱᱚᱣᱟ ᱡᱮᱜᱮᱛ ᱨᱮᱭᱟᱜ ᱟᱹᱱ ᱟᱹᱨᱤ ᱠᱚ ᱵᱟᱛᱟᱣ ᱛᱟᱦᱮᱸᱫ ᱟᱨ ᱱᱚᱣᱟ ᱡᱮᱜᱮᱛ ᱨᱮᱱᱟᱜ ᱚᱠᱟ ᱫᱤᱥ ᱦᱩᱫᱤᱥ, ᱚᱠᱟ ᱪᱟᱪᱚ ᱟᱹᱭᱩᱨ ᱛᱮᱭᱟᱜ ᱠᱚ ᱵᱟᱛᱟᱣᱮᱫ ᱛᱟᱦᱮᱸᱫ, ᱩᱱᱠᱩ ᱠᱚᱜᱮ ᱠᱚ ᱦᱩᱭᱩᱜ ᱠᱟᱱᱟ ᱢᱟᱹᱱᱢᱤ᱾ ᱢᱮᱱᱫᱚ ᱥᱤᱨᱡᱚᱱᱤᱭᱟᱹ ᱥᱟᱱᱟᱢ ᱟᱹᱱ ᱟᱹᱨᱤ ᱠᱚ ᱵᱟᱛᱟᱣ ᱛᱟᱦᱮᱸᱫ ᱡᱟᱦᱟᱸᱭ ᱠᱚ, ᱩᱱᱠᱩ ᱠᱚᱜᱮ ᱠᱚ ᱦᱩᱭᱩᱜ ᱠᱟᱱᱟ ᱢᱟᱹᱱᱢᱤ᱾ ᱟᱨ ᱥᱤᱨᱡᱚᱱᱤᱭᱟᱹᱣᱟᱜ ᱟᱹᱱ ᱟᱹᱨᱤ ᱡᱟᱦᱟᱸᱭ ᱠᱚ ᱵᱟᱠᱚ ᱵᱟᱛᱟᱣᱟ, ᱢᱮᱱᱫᱚ ᱟᱠᱚᱣᱟᱜ ᱥᱩᱠ ᱥᱩᱵᱤᱫᱷᱟ ᱜᱮ ᱡᱚᱛᱚ ᱠᱷᱚᱡ ᱵᱟᱹᱲᱛᱤ ᱠᱚ ᱢᱚᱱᱮᱭᱟ, ᱛᱚ ᱩᱱᱠᱩ ᱠᱚᱜᱮ ᱠᱚ ᱦᱩᱭᱩᱜ ᱠᱟᱱᱟ ᱫᱟᱹᱱᱢᱤ᱾ ᱛᱚ ᱚᱱᱠᱟ ᱞᱮᱠᱟᱛᱮ ᱢᱟᱹᱱᱢᱤ ᱠᱚᱫᱚ ᱱᱚᱣᱟ ᱡᱮᱜᱮᱛ ᱨᱮᱱᱟᱜ ᱥᱟᱱᱟᱢᱟᱜ ᱜᱮ ᱵᱚᱸᱜᱟ ᱵᱩᱨᱩ ᱢᱮᱱᱛᱮ ᱠᱚ ᱢᱟᱱᱟᱣ ᱜᱩᱱᱟᱹᱣᱟ᱾ ᱟᱨ ᱫᱟᱹᱱᱢᱤ ᱠᱚᱫᱚ ᱚᱱᱟ ᱠᱚ ᱵᱟᱠᱚ ᱢᱟᱱᱟᱣ ᱜᱩᱱᱟᱹᱣᱟ, ᱢᱮᱱᱫᱚ ᱚᱱᱟ ᱵᱤᱨᱩᱫᱽ ᱨᱮ ᱠᱚ ᱠᱟᱹᱢᱤᱭᱟ᱾ ᱛᱚ ᱩᱱ ᱠᱷᱚᱡ ᱜᱮ ᱢᱟᱹᱱᱢᱤ ᱟᱨ ᱫᱟᱹᱱᱢᱤ ᱨᱮᱱᱟᱜ ᱦᱟᱯᱟᱴᱤᱧ ᱫᱚ ᱦᱩᱭ ᱠᱟᱱᱟ᱾ ᱟᱨ ᱟᱹᱫᱤᱵᱟᱹᱥᱤ ᱠᱚᱫᱚ ᱚᱱᱟ ᱥᱤᱨᱡᱚᱱ ᱨᱮᱭᱟᱜ ᱥᱟᱱᱟᱢ ᱛᱮᱫ ᱢᱟᱱᱟᱣ ᱵᱟᱛᱟᱣ ᱠᱟᱛᱮᱫ ᱢᱟᱹᱱᱢᱤ ᱞᱮᱠᱟ ᱠᱚ ᱢᱚᱱᱮ ᱟᱹᱜᱩ ᱟᱠᱟᱱᱟ᱾ ᱟᱨ ᱡᱟᱦᱟᱸᱭ ᱠᱚ ᱟᱹᱫᱤᱵᱟᱹᱥᱤ ᱥᱮ ᱩᱱᱠᱩ ᱢᱟᱹᱱᱢᱤ ᱵᱤᱨᱩᱫᱽ ᱨᱮᱠᱚ ᱠᱟᱹᱢᱤ, ᱮᱲᱮ ᱮᱯᱮᱲᱮ, ᱥᱚᱛ ᱱᱤᱨᱚᱲ ᱰᱟᱦᱟᱨ ᱵᱟᱹᱜᱤ ᱠᱟᱛᱮᱫ ᱮᱲᱮ ᱮᱯᱮᱲᱮ ᱰᱟᱦᱟᱨ ᱠᱚ ᱛᱟᱲᱟᱢ ᱟᱠᱟᱫ, ᱩᱱᱠᱩ ᱫᱚ ᱫᱟᱹᱱᱢᱤ᱾ ᱫᱤᱱ ᱫᱤᱱ ᱛᱮ ᱩᱱᱠᱩ ᱫᱤᱠᱩ ᱨᱮᱠᱚ ᱟᱹᱨᱩ ᱟᱠᱟᱱᱟ᱾ ᱟᱨ ᱱᱤᱛ ᱡᱩᱫᱤ ᱵᱚᱱ ᱞᱟᱹᱭ ᱠᱷᱟᱱ, ᱩᱱᱠᱩ ᱫᱚ ᱥᱩᱵᱤᱫᱷᱟᱵᱟᱫᱤ ᱦᱚᱲ ᱞᱟᱹᱭ ᱞᱮᱠᱷᱟᱱ ᱟᱨᱦᱚᱸ ᱱᱟᱯᱟᱭ ᱥᱟᱺᱦᱤᱡ ᱩᱱᱠᱩᱣᱟᱜ ᱪᱟᱨᱤᱛ ᱛᱮᱫ ᱯᱷᱚᱴᱮᱞᱚᱜᱼᱟ᱾ ᱛᱚ ᱫᱮᱞᱟ ᱵᱚᱱ ᱧᱮᱞ ᱞᱮᱜᱮ, ᱢᱟᱹᱱᱢᱤ ᱟᱨ ᱫᱟᱹᱱᱢᱤ ᱥᱮ ᱦᱚᱲ ᱟᱨ ᱥᱩᱵᱤᱫᱷᱟᱵᱟᱫᱤ ᱦᱚᱲ ᱠᱚᱣᱟᱜ ᱜᱩᱱᱟᱱ ᱪᱟᱨᱤᱛ᱾ ᱛᱮᱦᱮᱧ ᱟᱵᱚᱣᱟᱜ ᱞᱟᱹᱲᱦᱟᱹᱭ ᱫᱚ ᱡᱩᱜᱽ ᱡᱟᱯᱟᱜ ᱠᱷᱚᱡ ᱩᱱᱠᱩ ᱥᱟᱞᱟᱜ ᱜᱮ ᱦᱩᱭ ᱤᱫᱤᱜ ᱠᱟᱱᱟ᱾ ᱛᱚ ᱟᱹᱫᱤᱵᱟᱹᱥᱤ ᱠᱚᱵᱚᱱ, ᱱᱤᱛᱟᱜ ᱜᱩᱱᱟᱹᱱ ᱪᱟᱨᱤᱛ ᱡᱩᱫᱤ ᱵᱚᱱ ᱧᱮᱞᱟ, ᱱᱤᱛ ᱦᱚᱸ ᱮᱲᱮ ᱮᱯᱮᱲᱮ ᱠᱟᱛᱷᱟ ᱫᱚ ᱵᱟᱠᱚ ᱵᱟᱰᱟᱭ ᱜᱮᱭᱟ᱾ ᱢᱮᱱᱠᱷᱟᱱ ᱩᱱᱠᱩ ᱥᱩᱵᱤᱫᱷᱟᱵᱟᱫᱤ ᱦᱚᱲ ᱫᱚ ᱮᱲᱮ ᱮᱯᱮᱲᱮ ᱠᱟᱛᱷᱟ ᱥᱮᱛᱟᱜ ᱠᱷᱚᱱ ᱟᱹᱭᱩᱵ ᱮᱲᱮ ᱮᱯᱲᱮ ᱠᱟᱛᱷᱟ ᱛᱮᱜᱮ ᱠᱚ ᱪᱟᱞᱟᱜᱼᱟ᱾ ᱮᱲᱮ ᱮᱯᱲᱮ ᱠᱟᱛᱷᱟ ᱵᱟᱠᱚ ᱞᱟᱹᱭ ᱞᱮᱠᱷᱟᱱ ᱟᱭᱟᱜ ᱟᱭ ᱩᱯᱟᱨᱡᱚᱱ ᱜᱮ ᱵᱟᱝ ᱦᱩᱭᱩᱜ ᱛᱟᱭᱟ᱾ ᱛᱚ ᱚᱱᱠᱟᱱ ᱥᱩᱵᱤᱫᱷᱟᱵᱟᱫᱤ ᱦᱚᱲ ᱠᱟᱱᱟ ᱠᱚ᱾ ᱱᱚᱝᱠᱟ ᱨᱮ ᱟᱹᱫᱤᱵᱟᱹᱥᱤ ᱠᱚ ᱥᱮᱛᱟᱜ ᱠᱷᱚᱱ ᱟᱹᱭᱩᱵ ᱫᱷᱟᱹᱨᱤᱡ ᱱᱟᱱᱟ ᱦᱩᱱᱟᱹᱨ ᱟᱹᱰᱤ ᱦᱟᱢᱟᱞ ᱟᱱᱟᱴ ᱟᱱᱟᱴ ᱵᱚᱱ ᱠᱟᱹᱢᱤ ᱨᱮᱦᱚᱸ, ᱱᱟᱥᱮ ᱦᱚᱸ ᱵᱟᱵᱚᱱ ᱞᱟᱹᱭ ᱵᱟᱲᱟᱭᱟ ᱡᱮ ᱛᱮᱦᱮᱧ ᱫᱚ ᱱᱩᱱᱟᱹᱜ ᱠᱚᱥᱴᱚ ᱨᱮᱱᱟᱜ ᱤᱧ ᱠᱟᱹᱢᱤ ᱠᱮᱜᱼᱟ ᱥᱮ ᱱᱚᱣᱟᱧ ᱠᱟᱹᱢᱤ ᱠᱮᱜᱼᱟ ᱢᱮᱱᱛᱮ᱾ ᱢᱮᱱᱠᱷᱟᱱ ᱩᱱᱠᱩ ᱥᱩᱵᱤᱫᱷᱟᱵᱟᱫᱤ ᱦᱚᱲ ᱟᱡᱟᱜ ᱨᱟᱪᱟ ᱜᱟᱱᱟᱰᱮ ᱨᱮᱭᱟᱜ ᱱᱟᱥᱮ ᱡᱩᱫᱤ ᱡᱚᱵᱽᱨᱟ ᱛᱮᱫ ᱠᱚᱞᱥᱟ ᱟᱨ ᱵᱟᱝ ᱡᱚᱜ ᱩᱰᱩᱠ ᱠᱟᱜᱼᱟᱭ, ᱮᱱᱠᱷᱟᱱ ᱚᱱᱟ ᱫᱤᱥᱚᱢ ᱦᱚᱲ ᱠᱚᱭ ᱞᱟᱹᱭ ᱟᱠᱚᱣᱟ, "ᱛᱮᱦᱮᱧ ᱫᱚ ᱤᱧ ᱵᱟᱝᱢᱟ ᱫᱷᱟᱹᱨᱛᱤ ᱥᱟᱯᱷᱟ ᱠᱮᱫ ᱞᱮᱠᱟ᱾" ᱛᱚ ᱚᱱᱠᱟᱱ ᱥᱩᱵᱤᱫᱷᱟᱵᱟᱫᱤ ᱦᱚᱲ᱾ ᱫᱟᱹᱱᱢᱤ ᱠᱚᱫᱚ ᱟᱠᱚᱣᱟᱜ ᱥᱩᱠ ᱥᱩᱵᱤᱫᱷᱟ ᱜᱮ ᱡᱚᱛᱚ ᱠᱷᱚᱡ ᱢᱟᱨᱟᱝ ᱠᱟᱛᱷᱟ, ᱟᱨ ᱚᱱᱟᱜᱮ ᱡᱚᱛᱚ ᱠᱷᱚᱡ ᱥᱚᱨᱮᱥᱟ᱾ ᱟᱨ ᱚᱱᱟ ᱞᱮᱠᱟᱛᱮ ᱢᱟᱹᱱᱢᱤ ᱠᱚ ᱴᱷᱮᱡ ᱠᱷᱚᱡ ᱪᱤᱠᱟᱹ ᱞᱮᱠᱟᱨᱮ ᱥᱩᱠ ᱥᱩᱵᱤᱫᱷᱟ ᱧᱟᱢ ᱦᱩᱭᱩᱜᱼᱟ, ᱢᱟᱹᱱᱢᱤ ᱠᱚ ᱴᱷᱮᱡ ᱠᱷᱚᱡ ᱪᱤᱠᱟᱹ ᱞᱮᱠᱟᱛᱮ ᱫᱷᱚᱱ ᱥᱚᱢᱯᱚᱛᱛᱤ ᱟᱯᱱᱟᱨ ᱦᱩᱭᱩᱜᱼᱟ, ᱚᱱᱠᱟ ᱞᱮᱠᱟᱱ ᱥᱟᱱᱟᱢ ᱵᱚᱱᱫᱮᱡᱽ, ᱚᱱᱠᱟ ᱞᱮᱠᱟᱱ ᱥᱟᱱᱟᱢ ᱟᱹᱱ ᱟᱹᱨᱤ ᱟᱠᱚ ᱠᱚ ᱛᱮᱭᱟᱨ ᱡᱚᱝ ᱮᱱᱟ᱾ ᱡᱟᱦᱟᱸ ᱦᱤᱞᱳᱜ ᱥᱮᱫᱟᱭ ᱡᱩᱜᱽ ᱨᱮ ᱢᱟᱹᱱᱢᱤ ᱠᱚ ᱥᱚᱛ ᱱᱤᱨᱚᱲ ᱰᱟᱦᱟᱨ ᱛᱮ ᱠᱚ ᱛᱟᱲᱟᱢ ᱟᱹᱜᱩᱭᱮᱫ ᱛᱟᱦᱮᱸᱫ, ᱥᱤᱨᱡᱚᱱᱤᱭᱟᱹ ᱠᱚ ᱵᱚᱸᱜᱟ ᱵᱩᱨᱩᱣᱟᱭ ᱠᱟᱱ ᱛᱟᱦᱮᱸᱫ, ᱥᱤᱨᱡᱚᱱᱤᱭᱟᱹ ᱜᱮ ᱟᱵᱚ ᱢᱟᱱᱣᱟ ᱨᱤᱡ ᱮᱛᱚᱦᱚᱵ ᱥᱮ ᱥᱤᱨᱡᱚᱱᱤᱭᱟᱹ ᱜᱮ ᱟᱵᱚᱭ ᱛᱮᱭᱟᱨ ᱟᱠᱟᱫ ᱵᱚᱱᱟ, ᱱᱚᱣᱟ ᱯᱟᱹᱛᱭᱟᱹᱣ ᱛᱮ ᱥᱤᱨᱡᱚᱱᱤᱭᱟᱹ ᱨᱮᱱᱟᱜ ᱥᱟᱱᱟᱢ ᱫᱚᱨᱤᱵᱽ ᱵᱚ ᱵᱚᱸᱜᱟ ᱟᱜ ᱠᱟᱱ ᱛᱟᱦᱮᱸᱫ᱾ ᱢᱮᱱᱠᱷᱟᱱ ᱩᱱᱠᱩ ᱥᱩᱵᱤᱫᱷᱟᱵᱟᱫᱤ ᱦᱚᱲ ᱫᱚ ᱱᱚᱣᱟ ᱨᱮ ᱟᱠᱚ ᱢᱤᱫᱴᱟᱝ ᱟᱸᱫᱷᱟ ᱯᱟᱹᱛᱭᱟᱹᱣ ᱠᱚ ᱥᱤᱨᱡᱟᱹᱣ ᱠᱮᱜᱼᱟ᱾ ᱛᱟᱭᱚᱢ ᱫᱟᱨᱟᱢ ᱨᱮ ᱟᱠᱚ ᱢᱟᱹᱱᱢᱤ ᱴᱷᱮᱡ ᱠᱷᱚᱱ ᱫᱷᱚᱱ ᱥᱚᱢᱯᱚᱛᱛᱤ ᱟᱯᱱᱟᱨ ᱞᱟᱹᱜᱤᱫ ᱛᱮ ᱟᱠᱚ ᱜᱮᱠᱚ ᱞᱟᱹᱭᱱᱟ, ᱟᱞᱮ ᱜᱮ ᱥᱮ ᱤᱧ ᱜᱮ ᱪᱟᱸᱫᱚ ᱵᱚᱸᱜᱟᱭ ᱵᱷᱮᱡᱟ ᱟᱠᱟᱫᱤᱧᱟ, ᱟᱨ ᱵᱟᱝ ᱟᱞᱮ ᱜᱮ ᱠᱟᱱᱟᱞᱮ ᱪᱟᱸᱫᱚ ᱵᱚᱸᱜᱟ ᱨᱮᱱ ᱛᱟᱞᱟᱢᱟᱞᱟ ᱦᱚᱲ ᱫᱚ᱾ ᱫᱮ, ᱪᱩᱯᱩᱫ ᱪᱟᱣᱞᱮ ᱟᱨ ᱵᱟᱝ ᱤᱱᱟᱹ ᱱᱤᱭᱟᱹ ᱱᱟᱱᱟ ᱦᱩᱱᱟᱹᱨ ᱠᱚᱭ ᱟᱹᱥᱩᱞᱚᱜ ᱞᱮᱠᱟᱱ ᱦᱚᱨᱟ ᱩᱱᱠᱩ ᱠᱚ ᱛᱮᱭᱟᱨ ᱟᱠᱟᱫᱟ᱾ ᱟᱨ ᱩᱱᱠᱩ ᱠᱚᱜᱮ ᱦᱚᱲ ᱜᱚᱡ ᱞᱟᱹᱜᱤᱫ ᱜᱩᱞᱤ ᱵᱟᱹᱨᱩᱫ ᱠᱟᱹᱯᱤ ᱛᱟᱲᱣᱟᱨ ᱥᱟᱵ ᱠᱚ ᱫᱟᱲᱮᱭᱟᱜᱼᱟ, ᱩᱱ ᱨᱮᱫᱚ ᱡᱟᱹᱛ ᱵᱟᱝ ᱪᱟᱞᱟᱜ ᱛᱟᱠᱚᱣᱟ᱾ ᱢᱮᱱᱠᱷᱟᱱ ᱟᱯᱱᱟᱨᱟᱜ ᱡᱚᱢ ᱞᱟᱹᱜᱤᱫ ᱟᱨᱡᱟᱣ ᱱᱟᱦᱮᱞ ᱠᱟᱬᱵᱟ ᱡᱚᱴᱮᱫ ᱛᱮ ᱡᱟᱹᱛ ᱪᱟᱞᱟᱜ ᱛᱟᱠᱚᱣᱟ᱾ ᱛᱟᱦᱚᱞᱮ ᱚᱠᱟ ᱞᱮᱠᱟᱱ ᱢᱟᱹᱱᱢᱤ? ᱛᱚ ᱩᱱᱠᱩ ᱠᱟᱱᱟ ᱠᱚ ᱫᱟᱹᱱᱢᱤ᱾ ᱛᱚ ᱱᱚᱝᱠᱟᱱ ᱟᱹᱰᱤ ᱟᱭᱢᱟ ᱫᱟᱹᱭᱠᱟᱹ ᱢᱮᱱᱟᱜᱼᱟ, ᱡᱟᱦᱟᱸ ᱫᱚ ᱢᱟᱹᱱᱢᱤᱭᱟᱜ ᱫᱚ ᱵᱟᱝ ᱠᱟᱱᱟ, ᱚᱱᱟ ᱫᱚ ᱫᱟᱹᱱᱢᱤᱭᱟᱜ ᱫᱟᱹᱭᱠᱟᱹ ᱠᱟᱱᱟ᱾ ᱛᱚ ᱟᱨᱦᱚᱸ ᱱᱚᱝᱠᱟ ᱡᱩᱫᱤ ᱵᱚ ᱧᱮᱞᱟ, ᱛᱚ ᱧᱮᱞᱟᱯᱮ, ᱟᱵᱚ ᱟᱹᱫᱤᱵᱟᱹᱥᱤ ᱦᱚᱲ ᱱᱚᱝᱠᱟ ᱠᱤᱪᱷᱩ ᱦᱟᱢᱟᱞ ᱦᱟᱢᱟᱞ ᱠᱚ ᱠᱟᱹᱢᱤᱭᱟ, ᱱᱚᱝᱠᱟ ᱠᱤᱪᱷᱩ ᱠᱚ ᱠᱟᱹᱢᱤᱭᱟ, ᱮᱱᱛᱮ ᱨᱮᱦᱚᱸ ᱟᱠᱚ ᱵᱟᱠᱚ ᱞᱟᱹᱭᱟ ᱡᱮ ᱱᱩᱱᱟᱹᱜ ᱠᱚᱥᱴᱚ, ᱱᱩᱱᱟᱹᱜ ᱟᱱᱟᱴ ᱨᱮᱱᱟᱜ ᱤᱧ ᱠᱟᱹᱢᱤ ᱠᱮᱜᱼᱟ᱾ ᱢᱮᱱᱠᱷᱟᱱ ᱩᱱᱠᱩ ᱫᱟᱹᱱᱢᱤ ᱟᱨ ᱵᱟᱝ ᱫᱤᱠᱩ ᱟᱨ ᱵᱟᱝ ᱱᱤᱛᱟᱜ ᱡᱩᱜᱽ ᱨᱮ ᱥᱩᱵᱤᱫᱷᱟᱵᱟᱫᱤ ᱦᱚᱲ ᱱᱟᱥᱮᱭᱟᱜ ᱟᱭᱟᱜ ᱫᱩᱣᱟᱹᱨ ᱜᱟᱱᱟᱰᱤ ᱨᱮᱱᱟᱜ ᱢᱤᱫᱴᱟᱝ ᱡᱚᱵᱽᱨᱟ ᱡᱩᱫᱤ ᱱᱟᱥᱮᱭᱟᱜ ᱥᱟᱦᱟ ᱠᱟᱜᱼᱟ, ᱛᱚ ᱚᱱᱟ ᱫᱤᱥᱚᱢ ᱯᱟᱠᱟᱲ ᱨᱮ ᱞᱟᱹᱭᱟ, ᱵᱟᱝᱢᱟ ᱮᱠᱫᱚᱢ ᱫᱷᱟᱹᱨᱛᱤ ᱥᱟᱯᱷᱟ ᱠᱮᱫ ᱞᱮᱠᱟ᱾ ᱛᱚ ᱱᱚᱝᱠᱟᱱᱟᱠᱚ ᱩᱱᱠᱩ ᱥᱩᱵᱤᱫᱷᱟᱵᱟᱫᱤ᱾ ᱛᱚ ᱱᱩᱠᱩ ᱥᱩᱵᱤᱫᱷᱟᱵᱟᱫᱤ ᱦᱚᱲ ᱥᱮ ᱫᱟᱹᱱᱢᱤ ᱥᱮ ᱫᱤᱠᱩ ᱴᱷᱮᱱ ᱱᱚᱝᱠᱟ ᱠᱚᱭ ᱠᱟᱛᱮᱫ, ᱟᱸᱫᱳᱲ ᱠᱟᱛᱮᱫ, ᱥᱮ ᱱᱤᱝᱠᱟᱹᱱ ᱟᱞᱜᱟ ᱞᱟᱹᱲᱦᱟᱹᱭ ᱛᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱧᱟᱢ ᱩᱱᱟᱹᱜ ᱟᱞᱜᱟ ᱠᱟᱛᱷᱟ ᱫᱚ ᱵᱟᱝ ᱠᱟᱱᱟ᱾ ᱟᱨᱦᱚᱸ ᱟᱹᱰᱤ ᱜᱟᱹᱦᱤᱨ ᱛᱮ ᱩᱭᱦᱟᱹᱨ ᱞᱟᱹᱠᱛᱤ ᱢᱮᱱᱟᱜᱼᱟ ᱡᱮ ᱪᱤᱠᱟᱹ ᱞᱮᱠᱟᱛᱮ ᱟᱵᱚ ᱟᱹᱫᱤᱵᱟᱹᱥᱤ ᱠᱚ ᱟᱵᱚ ᱟᱹᱫᱤᱵᱟᱹᱥᱤᱭᱟᱜ ᱦᱚᱠ ᱟᱹᱭᱫᱟᱹᱨ ᱵᱚ ᱧᱟᱢᱟ᱾ ᱛᱮᱦᱮᱧ ᱟᱹᱫᱤᱵᱟᱹᱥᱤ ᱠᱚ ᱵᱟᱹᱭᱨᱤ ᱯᱟᱸᱡᱟ ᱯᱟᱸᱡᱟ ᱛᱮ ᱟᱹᱫᱤᱵᱟᱹᱥᱤ ᱜᱮ ᱵᱟᱹᱭᱨᱤ ᱵᱚ ᱛᱤᱸᱜᱩᱱᱚᱜ ᱠᱟᱱᱟ, ᱢᱮᱱᱠᱷᱟᱱ ᱟᱥᱚᱞ ᱵᱟᱹᱭᱨᱤ ᱫᱚᱠᱚ ᱫᱟᱱᱟᱝᱚᱜ ᱠᱟᱱᱟ᱾ ᱟᱹᱰᱤ ᱩᱭᱦᱟᱹᱨ ᱛᱮᱭᱟᱜ ᱠᱟᱛᱷᱟ ᱠᱟᱱᱟ᱾ ᱛᱚ ᱪᱤᱠᱟᱹ ᱞᱮᱠᱟᱨᱮ ᱟᱹᱫᱤᱵᱟᱹᱥᱤ ᱠᱚ ᱱᱩᱠᱩ ᱫᱟᱹᱱᱢᱤ ᱟᱨ ᱵᱟᱝ ᱥᱩᱵᱤᱫᱷᱟᱵᱟᱫᱤ ᱦᱚᱲ ᱴᱷᱮᱱ ᱠᱷᱚᱱ ᱦᱚᱠ ᱟᱹᱭᱫᱟᱹᱨ ᱵᱚ ᱯᱟᱸᱡᱟ ᱧᱟᱢᱟ, ᱚᱱᱟ ᱫᱟᱨᱟᱭ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱛᱮᱦᱮᱧ ᱞᱮᱠᱟ ᱫᱚ ᱱᱤᱱᱟᱹᱜ ᱜᱮ᱾ ᱢᱟ ᱮᱱᱠᱷᱟᱡ ᱥᱟᱱᱟᱢ ᱠᱚᱜᱮ ᱢᱩᱪᱟᱹᱫ ᱨᱮ ᱡᱚᱦᱟᱨ᱾